ᱟᱹᱰᱤ ᱫᱩᱠ ᱨᱮᱱᱟᱜ ᱠᱟᱛᱷᱟ, ᱦᱚᱞᱟ ᱢᱟᱦᱫᱮᱨ ᱜᱮ ᱢᱤᱫᱴᱮᱱ ᱟᱵᱚᱨᱮᱱ ᱥᱟᱱᱛᱟᱞ ᱜᱚᱜᱚ ᱡᱮᱞᱤᱧ ᱵᱷᱮᱡᱟ ᱠᱟᱫᱮᱭᱟ᱾ ᱟᱹᱰᱤ ᱠᱚᱥᱴᱚ ᱜᱤᱧ ᱟᱹᱭᱠᱟᱹᱣ ᱠᱮᱫᱟ, ᱞᱮᱠᱤᱱ ᱪᱤᱠᱟᱭᱟᱢ, ᱥᱤᱥᱴᱮᱢ ᱜᱮ ᱚᱱᱠᱟ᱾ ᱩᱱᱤ ᱡᱟᱦᱟᱸᱭ ᱴᱷᱮᱱ ᱢᱳᱵᱟᱭᱤᱞ ᱦᱟᱛᱟᱣ ᱛᱚ ᱜᱟᱛᱮ ᱠᱚ, ᱛᱤᱦᱤᱧ ᱱᱚᱣᱟ ᱵᱷᱤᱰᱤᱭᱳ ᱦᱚᱛᱮᱛᱮ ᱟᱯᱮ ᱢᱤᱫᱴᱮᱱ ᱡᱟᱱᱠᱟᱨᱤ ᱥᱮ ᱥᱩᱪᱚᱱᱟ ᱮᱢᱟᱯᱮᱭᱟᱹᱧ ᱢᱮᱱᱫᱟ, ᱡᱮ ᱵᱚᱞᱮ ᱥᱩᱪᱚᱱᱟ ᱫᱚ ᱱᱚᱣᱟ ᱜᱮ, ᱡᱮ ᱵᱚᱞᱮ ᱟᱵᱚ ᱠᱚ ᱛᱟᱞᱟᱨᱮ ᱟᱭᱢᱟ ᱜᱟᱱ ᱵᱚᱭᱦᱟᱣᱟᱜ ᱥᱮ ᱟᱭᱢᱟ ᱜᱟᱱ ᱢᱤᱥᱨᱟ ᱜᱤᱫᱽᱨᱟᱹᱣᱟᱜ ᱱᱚᱝᱠᱟ ᱥᱚᱠ ᱛᱟᱦᱮᱱ ᱠᱟᱱᱟ, ᱤᱪᱪᱷᱟ ᱛᱟᱦᱮᱱ ᱠᱟᱱᱟ, ᱡᱮᱢᱚᱱ ᱟᱯᱱᱟᱨ ᱴᱷᱮᱱ ᱢᱤᱫᱴᱟᱝ ᱢᱳᱵᱟᱭᱤᱞ ᱛᱟᱦᱮᱱ ᱟᱨ ᱚᱱᱟ ᱢᱳᱵᱟᱭᱤᱞ ᱨᱮ ᱥᱟᱱᱟᱢ ᱠᱤᱪᱷᱩ ᱚᱱᱞᱟᱭᱤᱱ ᱦᱚᱛᱮᱛᱮᱧ ᱠᱟᱹᱢᱤ ᱫᱟᱲᱮᱭᱟᱜ ᱥᱮᱵᱚᱱ ᱧᱮᱞ ᱫᱟᱲᱮᱭᱟᱜ, ᱦᱮᱸ ᱥᱮ ᱵᱟᱝ? ᱛᱚᱵᱮ ᱟᱭᱢᱟ ᱜᱟᱱ ᱵᱚᱭᱦᱟ ᱜᱮ ᱱᱚᱝᱠᱟ ᱯᱚᱭᱥᱟ ᱚᱵᱷᱟᱵ ᱛᱮ ᱥᱮ ᱯᱚᱭᱥᱟ ᱠᱚᱢᱟᱣ ᱜᱮ ᱠᱷᱟᱹᱛᱤᱨ ᱛᱮ ᱱᱟᱦᱟᱜ ᱟᱹᱰᱤ ᱟᱭᱢᱟ ᱟᱭᱢᱟ ᱜᱟᱞᱟᱛ ᱜᱟᱞᱟᱛ ᱡᱟᱭᱜᱟ ᱠᱷᱚᱡ ᱢᱳᱵᱟᱭᱤᱞ ᱠᱚ ᱠᱤᱨᱤᱧᱟ ᱟᱨ ᱢᱳᱵᱟᱭᱤᱞ ᱠᱚ ᱠᱤᱨᱤᱧᱟ ᱟᱨ ᱱᱚᱝᱠᱟ ᱞᱟᱹᱴᱩ ᱞᱟᱹᱴᱩ ᱠᱮᱥ ᱨᱮᱠᱚ ᱯᱷᱟᱸᱥᱟᱜ ᱠᱟᱱᱟ᱾ ᱟᱨ ᱚᱠᱟ ᱞᱮᱠᱟᱱ ᱠᱮᱥ ᱨᱮᱠᱚ ᱯᱷᱟᱸᱥᱟᱜ ᱠᱟᱱᱟ ᱟᱨ ᱚᱱᱟ ᱠᱩᱢᱵᱽᱲᱩ ᱢᱳᱵᱟᱭᱤᱞ ᱡᱟᱦᱟᱸ ᱠᱟᱱᱟ, ᱚᱱᱟ ᱠᱤᱨᱤᱧ ᱠᱟᱛᱮ ᱡᱮ ᱚᱠᱟ ᱞᱮᱠᱟᱱ ᱢᱩᱥᱤᱵᱟᱛ ᱟᱠᱚ ᱠᱚ ᱦᱚᱨᱚᱜ ᱡᱚᱝᱟᱜ ᱠᱟᱱᱟ, ᱱᱚᱣᱟ ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮᱧ ᱵᱟᱲᱟᱭ ᱦᱚᱪᱚ ᱵᱚᱱᱟ᱾ ᱦᱮᱸ ᱜᱟᱛᱮ ᱠᱚ, ᱡᱟᱦᱟᱸ ᱯᱟᱹᱦᱤᱞ ᱠᱞᱤᱯ ᱨᱮ ᱵᱟᱨᱭᱟ ᱥᱩᱯᱟᱨ ᱥᱴᱟᱨ ᱵᱚᱱ ᱧᱮᱞ ᱠᱮᱫ ᱠᱤᱱᱟ, ᱢᱤᱫᱴᱟᱝ ᱫᱚ ᱡᱩᱵᱽᱞᱤ ᱥᱴᱟᱨ ᱠᱟᱱᱟ, ᱡᱟᱦᱟᱸᱭ ᱫᱚ ᱯᱨᱮᱢ ᱫᱟᱫᱟ ᱧᱩᱛᱩᱢ ᱵᱚᱱ ᱪᱤᱱᱦᱟᱹᱣ ᱠᱟᱫᱮᱭᱟ, ᱟᱨ ᱡᱟᱦᱟᱸᱭ ᱯᱩᱞᱤᱥ ᱚᱯᱷᱤᱥᱟᱨ ᱵᱚᱱ ᱧᱮᱞ ᱠᱮᱫᱮᱭᱟ, ᱱᱩᱭ ᱫᱚ ᱱᱟᱦᱟᱜ ᱟᱹᱰᱤ ᱢᱟᱨᱟᱝ ᱥᱩᱯᱟᱨ ᱥᱴᱟᱨ ᱠᱟᱱ ᱛᱟᱵᱚᱱᱟᱭ, ᱡᱟᱦᱟᱸ ᱫᱚ ᱡᱩᱨᱤ ᱯᱷᱤᱞᱢ ᱨᱮ ᱠᱟᱹᱢᱤ ᱪᱩᱠᱟᱹᱣ ᱠᱟᱜᱼᱟ ᱥᱚᱞᱢᱟ ᱫᱤᱫᱤ ᱥᱟᱶᱛᱮ, ᱡᱟᱦᱟᱸ ᱫᱚ ᱥᱟᱭᱤᱰ ᱱᱟᱠᱷᱟ ᱨᱮᱯᱮ ᱧᱮᱞ ᱧᱟᱢᱮ ᱠᱟᱱ ᱜᱮᱭᱟ, ᱱᱩᱭ ᱜᱮ ᱱᱟᱦᱟᱜ ᱥᱩᱯᱟᱨ ᱥᱴᱟᱨ ᱠᱟᱱᱟᱭ᱾ ᱟᱨ ᱱᱩᱭ ᱫᱚ ᱦᱟᱞ ᱯᱷᱤᱞᱦᱟᱞ ᱨᱮ ᱱᱤᱛᱚᱝ ᱫᱚ ᱢᱤᱫᱴᱟᱝ ᱯᱩᱞᱤᱥ ᱠᱚᱨᱢᱤ ᱠᱟᱱᱟᱭ, SI ᱠᱟᱱᱟᱭ᱾ ᱦᱮᱸ ᱜᱟᱛᱮ ᱠᱚ, ᱱᱩᱭᱟᱜ ᱟᱥᱚᱞ ᱢᱮᱱ ᱯᱮᱥᱟ ᱫᱚ SI, ᱢᱚᱛᱞᱚᱵ ᱯᱩᱞᱤᱥ ᱠᱚᱨᱢᱤ ᱠᱟᱱ ᱛᱟᱭᱟ, ᱴᱷᱤᱠ ᱜᱮᱭᱟ᱾ ᱚᱱᱟ ᱛᱟᱭᱚᱢ ᱱᱟᱦᱟᱜ ᱥᱩᱯᱟᱨ ᱥᱴᱟᱨ ᱦᱤᱨᱳ ᱢᱟ ᱢᱮᱱᱟᱭ ᱜᱮᱭᱟ, ᱩᱱᱤ ᱢᱟ ᱦᱤᱨᱳ ᱦᱚᱸ ᱠᱟᱱ ᱜᱮᱭᱟᱭ, ᱥᱟᱶᱛᱮ ᱯᱩᱞᱤᱥ ᱦᱚᱸ ᱠᱟᱱᱟᱭ, SI ᱠᱟᱱᱟᱭ᱾ ᱛᱚ ᱱᱩᱭ ᱟᱵᱚᱨᱮᱱ ᱥᱩᱯᱟᱨ ᱥᱴᱟᱨ ᱥᱮ ᱡᱩᱵᱽᱞᱤ ᱥᱴᱟᱨ ᱱᱩᱠᱤᱱ ᱵᱟᱱᱟ ᱦᱚᱲ ᱢᱤᱞᱮᱛᱮ ᱱᱚᱣᱟ ᱠᱤᱱ ᱵᱩᱡᱷᱟᱹᱣ ᱟᱠᱟᱫ ᱵᱚᱱᱟ, ᱞᱟᱹᱭ ᱟᱠᱟᱫ ᱵᱚᱱᱟ ᱡᱮ ᱵᱚᱞᱮ ᱡᱟᱦᱟᱸᱭ ᱟᱱᱡᱟᱱ ᱵᱮᱠᱛᱤ ᱴᱷᱮᱱ ᱠᱷᱚᱱ ᱡᱟᱦᱟᱱ ᱢᱳᱵᱟᱭᱤᱞ ᱵᱚᱱ ᱠᱤᱨᱤᱧᱮᱫ ᱠᱟᱱ ᱠᱷᱟᱡ, ᱚᱱᱟ ᱨᱮᱱᱟᱜ ᱟᱱᱡᱟᱢ ᱪᱮᱫ ᱵᱷᱳᱜᱟᱜ ᱦᱩᱭᱩᱜ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱨᱮ ᱱᱩᱠᱤᱱ ᱠᱤᱱ ᱞᱟᱹᱭ ᱟᱸᱡᱚᱢ ᱟᱵᱚᱱᱟ ᱟᱨ ᱵᱚᱱ ᱵᱩᱡᱷᱟᱹᱣ ᱫᱟᱲᱮᱭᱟᱜᱼᱟ ᱥᱮ ᱵᱚᱱ ᱵᱟᱲᱟᱭ ᱫᱟᱲᱮᱭᱟᱜᱼᱟ ᱥᱮ ᱚᱠᱟ ᱞᱮᱠᱟ ᱥᱟᱡᱟ ᱦᱩᱭ ᱫᱟᱲᱮᱭᱟᱜᱼᱟ ᱟᱱᱡᱟᱱ ᱵᱮᱠᱛᱤ ᱴᱷᱮᱱ ᱠᱷᱚᱱ ᱢᱳᱵᱟᱭᱤᱞ ᱠᱤᱨᱤᱧ ᱠᱟᱛᱮ᱾ ᱦᱮᱸ ᱜᱟᱛᱮ ᱠᱚ, ᱱᱚᱣᱟ ᱠᱟᱛᱷᱟ ᱮᱠᱵᱟᱨᱮ ᱥᱯᱚᱥᱴᱚ ᱵᱷᱟᱵᱮ ᱟᱸᱡᱚᱢ ᱠᱟᱜ ᱯᱮ ᱡᱮ ᱵᱚᱞᱮ ᱟᱱᱡᱟᱱ ᱵᱮᱠᱛᱤ ᱴᱷᱮᱱ ᱠᱷᱚᱱ ᱢᱳᱵᱟᱭᱤᱞ ᱟᱞᱚᱯᱮ ᱠᱤᱨᱤᱧᱟ᱾ ᱟᱨ ᱡᱩᱫᱤ ᱦᱚᱸ, ᱡᱩᱫᱤ ᱱᱚᱝᱠᱟᱱᱟᱜ ᱢᱟᱨᱮ ᱚᱨᱤᱡ ᱡᱩᱫᱤ ᱮᱱᱰᱨᱚᱭᱮᱰ ᱯᱷᱳᱱ ᱠᱤᱨᱤᱧ ᱨᱮᱱᱟᱜ ᱤᱪᱪᱷᱟ ᱢᱮᱱᱟᱜ ᱛᱟᱯᱮᱭᱟ, ᱮᱱᱠᱷᱟᱱ ᱜᱟᱛᱮ ᱠᱚ, ᱡᱟᱦᱟᱸᱭ ᱟᱯᱱᱟᱨ ᱱᱤᱡᱮᱨ ᱦᱚᱲ ᱢᱚᱫᱽᱫᱷᱮ ᱨᱮᱜᱮ ᱡᱟᱦᱟᱸᱭ ᱡᱩᱫᱤ ᱢᱮᱱᱟᱜ ᱠᱚ ᱠᱷᱟᱡ ᱟᱨ ᱚᱱᱟ ᱯᱷᱳᱱ ᱨᱮᱱᱟᱜ ᱡᱩᱫᱤ ᱠᱳᱱᱳ ᱠᱟᱜᱚᱡᱽ ᱯᱟᱹᱛᱤ ᱢᱮᱱᱟᱜ ᱠᱷᱟᱡ, ᱛᱚᱵᱮ ᱟᱹᱱᱤᱡ ᱜᱮᱵᱚᱱ ᱠᱤᱨᱤᱧ ᱫᱟᱲᱮᱭᱟᱜᱼᱟ᱾ ᱛᱚ ᱡᱟᱭᱦᱳᱠ ᱜᱟᱛᱮ ᱠᱚ, ᱤᱱᱟᱹᱜ ᱜᱟᱱ ᱫᱚ ᱤᱧ ᱫᱚ ᱵᱟᱝ ᱤᱧ ᱞᱟᱹᱭ ᱟᱵᱚᱱᱟ, ᱢᱮᱱᱠᱷᱟᱱ ᱡᱟᱦᱟᱸᱭ ᱟᱵᱚᱨᱮᱱ ᱥᱩᱯᱟᱨ ᱥᱴᱟᱨ ᱵᱤᱥᱣᱟᱥ ᱴᱩᱰᱩ, ᱦᱮᱸ ᱜᱟᱛᱮ ᱠᱚ, ᱟᱵᱚᱨᱮᱱ ᱡᱩᱵᱽᱞᱤ ᱥᱴᱟᱨ ᱯᱨᱮᱢ ᱫᱟᱫᱟ ᱥᱮ ᱵᱟᱝ ᱟᱵᱚᱨᱮᱱ ᱥᱩᱯᱟᱨ ᱥᱴᱟᱨ ᱵᱤᱥᱣᱟᱥ ᱴᱩᱰᱩ ᱜᱚᱢᱠᱮ ᱱᱟᱦᱟᱜ ᱮ ᱞᱟᱹᱭ ᱠᱟᱜᱼᱟ ᱱᱤᱭᱟᱹ ᱵᱟᱵᱚᱛ ᱛᱮ, ᱱᱚᱣᱟ ᱵᱤᱥᱚᱭ ᱛᱮ, ᱡᱮ ᱚᱠᱟ ᱞᱮᱠᱟ ᱱᱚᱣᱟ ᱨᱮᱱᱟᱜ ᱥᱟᱡᱟ ᱦᱩᱭ ᱫᱟᱲᱮᱭᱟᱜᱼᱟ, ᱡᱮ ᱠᱩᱢᱵᱽᱲᱩ ᱢᱳᱵᱟᱭᱤᱞ ᱠᱤᱨᱤᱧ ᱠᱟᱛᱮ ᱡᱩᱫᱤᱢ ᱤᱭᱩᱡᱽ ᱞᱮᱠᱷᱟᱱ᱾ ᱴᱷᱤᱠ ᱜᱮᱭᱟ, ᱛᱚ ᱢᱩᱪᱟᱹᱫ ᱦᱟᱹᱨᱤᱡ ᱯᱮ ᱧᱮᱞ ᱛᱟᱵᱚᱱᱟ ᱟᱨ ᱯᱮ ᱵᱩᱡᱷᱟᱹᱣ ᱛᱟᱵᱚᱱᱟ, ᱵᱟᱲᱟᱭ ᱛᱟᱵᱚᱱᱟ ᱯᱮ, ᱮᱱᱠᱷᱟᱱ ᱜᱟᱛᱮ ᱠᱚ ᱯᱚᱨᱚᱵᱚᱨᱛᱤ ᱠᱟᱞ ᱨᱮ ᱟᱯᱮ ᱱᱚᱣᱟ ᱠᱟᱹᱢᱤ ᱨᱮ ᱞᱟᱜᱟᱜ ᱛᱟᱯᱮᱭᱟ᱾ ᱠᱟᱨᱚᱱ ᱪᱮᱫᱟᱜ ᱥᱮ ᱟᱯᱮᱭᱟᱜ ᱵᱟᱲᱟᱭ ᱛᱟᱦᱮᱸ ᱤᱫᱤᱭᱮᱱᱟ, ᱥᱮ ᱟᱯᱮ ᱨᱮᱱ ᱡᱟᱦᱟᱸᱭ ᱟᱛᱤᱭᱚ ᱜᱩᱛᱤᱭᱚ ᱢᱮᱱᱟᱜ ᱠᱚᱣᱟ, ᱥᱟᱱᱟᱢ ᱯᱮ ᱞᱟᱹᱭ ᱫᱟᱲᱮᱭᱟᱠᱚᱣᱟ ᱡᱮ ᱱᱚᱝᱠᱟᱱᱟᱜ ᱠᱟᱹᱢᱤ ᱫᱚ ᱵᱟᱝ ᱠᱟᱹᱢᱤ ᱞᱮᱠ ᱠᱟᱱᱟ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ, ᱵᱟᱠᱣᱟᱥ ᱵᱟᱝ ᱠᱟᱛᱮ, ᱡᱟᱦᱟᱸ ᱟᱵᱚᱨᱮᱱ ᱵᱤᱥᱣᱟᱥ ᱴᱩᱰᱩ ᱜᱚᱢᱠᱮ, ᱡᱟᱦᱟᱸ ᱥᱩᱯᱟᱨᱥᱴᱟᱨ ᱱᱟᱦᱟᱜ ᱠᱟᱛᱷᱟᱭ ᱨᱚᱲ ᱠᱟᱜᱼᱟ, ᱡᱟᱦᱟᱸ ᱫᱚ ᱮᱥᱟᱭ ᱦᱚᱸ ᱮᱥᱟᱭ ᱠᱟᱱᱟ, ᱟᱭᱤᱱ, ᱟᱭᱢᱟ ᱨᱚᱠᱚᱢ ᱟᱭᱤᱱᱮ ᱵᱟᱲᱟᱭᱟ, ᱟᱨ ᱥᱟᱶᱛᱮ ᱯᱨᱮᱢ ᱫᱟᱫᱟ ᱦᱚᱸᱭ ᱫᱩᱲᱩᱵ ᱠᱟᱱ ᱜᱮᱭᱟ ᱥᱟᱢᱟᱝ ᱨᱮ, ᱟᱯᱮ ᱯᱮ ᱧᱮᱞ ᱫᱟᱲᱮᱭᱟᱜᱼᱟ, ᱩᱱᱤ ᱦᱚᱸ ᱵᱟᱱᱟ ᱦᱚᱲ ᱢᱤᱞᱮᱛᱮ ᱟᱹᱰᱤ ᱢᱚᱡᱽ ᱢᱚᱡᱽ ᱠᱟᱛᱷᱟ ᱟᱨ ᱟᱹᱰᱤ ᱢᱚᱡᱽ ᱢᱚᱡᱽ ᱛᱮᱠᱤᱱ ᱵᱩᱡᱷᱟᱹᱣ ᱠᱟᱜ ᱵᱚᱱᱟ ᱟᱨ ᱠᱚ ᱵᱟᱲᱟᱭ ᱦᱚᱪᱚ ᱠᱟᱜ ᱵᱚᱱᱟ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱩᱱᱠᱤᱱᱟᱜ ᱠᱟᱛᱷᱟ ᱜᱮ ᱢᱤᱫ ᱵᱟᱨ ᱠᱟᱛᱷᱟ ᱵᱚᱱ ᱟᱸᱡᱚᱢ ᱯᱟᱹᱦᱤᱞᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱱᱩᱭ ᱵᱤᱥᱣᱟᱥ ᱵᱷᱟᱭ ᱥᱟᱶᱛᱮ ᱱᱚᱣᱟ ᱛᱷᱟᱱᱟ ᱨᱮᱱ ᱡᱟᱦᱟᱸ ᱛᱤᱱᱟᱹᱜ ᱜᱮ ᱥᱴᱟᱯ ᱢᱮᱱᱟᱜ ᱠᱚᱣᱟ, ᱤᱧ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱟᱨ ᱡᱟᱹᱥᱛᱤ ᱵᱟᱝ ᱢᱮᱱ ᱠᱟᱛᱮ ᱟᱨ ᱪᱮᱫ ᱤᱧ ᱢᱮᱱᱟ, ᱟᱨ ᱱᱚᱣᱟ ᱠᱷᱚᱱᱟᱜ ᱢᱟᱲᱟᱝ ᱥᱮᱱᱟᱜ ᱫᱚ ᱱᱩᱭ ᱵᱤᱥᱣᱟᱥ ᱵᱷᱟᱭ ᱜᱮ ᱞᱟᱹᱭ ᱥᱚᱫᱚᱨ ᱟᱵᱚᱱᱟᱭ᱾ ᱯᱟᱹᱦᱤᱞ ᱫᱚ ᱱᱚᱣᱟ ᱢᱳᱵᱟᱭᱤᱞ ᱦᱟᱢᱮᱴ ᱛᱟᱢ ᱟᱨ ᱱᱟᱯᱟᱭ ᱛᱮ ᱫᱚᱦᱚ ᱠᱟᱛᱟᱢ, ᱡᱮᱢᱚᱱ ᱜᱟᱯᱟ ᱫᱤᱱ ᱟᱨ ᱵᱟᱝ ᱦᱮᱡ ᱛᱟᱢ ᱱᱚᱣᱟ ᱛᱷᱟᱱᱟ ᱨᱮ᱾ ᱱᱚᱣᱟ ᱢᱳᱵᱟᱭᱤᱞ ᱵᱟᱠᱷᱨᱟ ᱜᱮ ᱵᱟᱨ ᱠᱟᱛᱷᱟᱧ ᱞᱟᱹᱭ ᱥᱚᱫᱚᱨ ᱟᱵᱚᱱᱟ᱾ ᱟᱵᱚᱣᱟᱜ ᱥᱚᱢᱟᱡᱽ ᱨᱮ ᱟᱹᱰᱤ ᱜᱟᱱ ᱚᱱᱠᱟ ᱢᱮᱱᱟᱜ ᱵᱚᱱᱟ ᱡᱮ ᱱᱚᱣᱟ ᱢᱳᱵᱟᱭᱤᱞ ᱵᱟᱠᱷᱨᱟ ᱛᱮ ᱥᱮ ᱚᱱᱟ ᱛᱷᱟᱱᱟ ᱢᱮᱴᱟᱨ ᱛᱮ ᱡᱟᱱᱠᱟᱨᱤ ᱨᱮᱱᱟᱜ ᱚᱵᱷᱟᱵᱽ ᱢᱮᱱᱟᱜᱼᱟ᱾ ᱟᱨ ᱱᱚᱣᱟ ᱠᱟᱹᱴᱤᱡ ᱠᱟᱹᱴᱤᱡ ᱡᱟᱱᱠᱟᱨᱤ ᱚᱵᱷᱟᱵᱽ ᱪᱚᱞᱛᱤ ᱛᱮ ᱟᱨ ᱠᱟᱹᱴᱤᱡ ᱠᱟᱹᱴᱤᱡ ᱜᱟᱹᱞᱛᱤ ᱪᱚᱞᱛᱤ ᱛᱮ ᱟᱵᱚᱨᱮᱱ ᱟᱹᱰᱤ ᱜᱟᱱ ᱡᱮᱞ ᱠᱚ ᱪᱟᱞᱟᱜ ᱠᱟᱱᱟ᱾ ᱡᱮᱭᱥᱮ ᱱᱚᱣᱟ ᱢᱳᱵᱟᱭᱤᱞ ᱨᱮᱱᱟᱜ ᱠᱟᱛᱷᱟ ᱜᱮ ᱠᱟᱹᱴᱤᱡ ᱪᱩᱞᱩᱝ ᱞᱟᱹᱭ ᱵᱚᱱ ᱠᱟᱱᱟ᱾ ᱡᱟᱦᱟᱸᱭ ᱴᱷᱮᱡ ᱜᱮ ᱢᱟᱨᱮ ᱢᱳᱵᱟᱭᱤᱞ ᱪᱟᱦᱮ ᱱᱟᱣᱟ ᱢᱳᱵᱟᱭᱤᱞ, ᱡᱟᱦᱟᱸᱭ ᱵᱟᱵᱚᱱ ᱴᱷᱤᱠᱟᱹᱣ ᱟᱠᱟᱫᱮᱭᱟ, ᱡᱟᱦᱟᱸᱭ ᱡᱮᱭᱥᱮ ᱡᱟᱱ ᱯᱟᱦᱪᱟᱱ ᱵᱟᱹᱱᱩᱜᱼᱟ, ᱩᱱᱤ ᱥᱮᱞᱮ ᱯᱚᱨᱤᱪᱚᱭ ᱵᱟᱹᱱᱩᱜᱼᱟ, ᱥᱮ ᱟᱱᱡᱟᱱ ᱦᱚᱲ ᱠᱟᱱᱟ, ᱩᱱᱤ ᱴᱷᱮᱡ ᱫᱚ ᱪᱟᱦᱮ ᱱᱟᱣᱟ ᱢᱳᱵᱟᱭᱤᱞ ᱪᱟᱦᱮ ᱢᱟᱨᱮ ᱢᱳᱵᱟᱭᱤᱞ ᱦᱟᱛᱟᱣ ᱞᱟᱹᱠᱛᱤ ᱮᱠᱫᱚᱢ ᱜᱮ ᱵᱟᱝ ᱠᱟᱱᱟ᱾ ᱪᱮᱫᱟᱜ ᱡᱮ ᱟᱹᱰᱤ ᱜᱟᱱ ᱱᱚᱝᱠᱟᱱᱟᱜ ᱢᱳᱵᱟᱭᱤᱞ ᱠᱩᱢᱵᱽᱲᱩ ᱠᱟᱛᱮ ᱟᱵᱚᱨᱮᱱ ᱵᱚᱭᱦᱟ ᱥᱮ ᱢᱤᱥᱨᱟ ᱴᱷᱮᱡ ᱠᱚ ᱟᱹᱠᱷᱨᱤᱧ ᱠᱟᱜ ᱠᱟᱱᱟ᱾ ᱟᱨ ᱩᱱᱠᱩ ᱵᱟᱲᱟᱭ ᱦᱚᱸ ᱵᱟᱠᱚ ᱵᱟᱲᱟᱭᱟ, ᱟᱹᱰᱤ ᱥᱟᱥᱛᱟ ᱫᱚᱨ ᱛᱮᱠᱚ ᱟᱹᱠᱷᱨᱤᱧ ᱠᱟᱠᱚ ᱠᱟᱱᱟ, ᱟᱹᱠᱷᱨᱤᱧ ᱠᱟᱜ ᱠᱟᱱᱟ ᱠᱚ, ᱟᱹᱰᱤ ᱥᱟᱥᱛᱟ ᱫᱚᱨ ᱛᱮᱠᱚ ᱟᱹᱠᱷᱨᱤᱧ ᱠᱟᱜ ᱠᱟᱱᱟ᱾ ᱟᱨ ᱱᱚᱣᱟ ᱢᱳᱵᱟᱭᱤᱞ ᱠᱚ ᱠᱩᱢᱵᱽᱲᱩ ᱢᱳᱵᱟᱭᱤᱞ ᱛᱟᱦᱮᱱ ᱠᱟᱱᱟ᱾ ᱟᱫᱚ ᱡᱮᱢᱚᱱ ᱟᱢ ᱱᱚᱣᱟ ᱡᱩᱫᱤ ᱠᱩᱢᱵᱽᱲᱩ ᱢᱳᱵᱟᱭᱤᱞ ᱠᱟᱱᱟ, ᱡᱮᱢᱚᱱ ᱟᱢᱟᱜ ᱥᱤᱢᱮᱢ, ᱟᱯᱱᱟᱨ ᱥᱤᱢᱮᱢ ᱤᱭᱩᱡᱟ, ᱥᱮ ᱱᱚᱣᱟ ᱨᱮᱢ ᱥᱤᱢ ᱞᱟᱜᱟᱣ ᱠᱟᱛᱮ ᱡᱟᱦᱟᱸ ᱨᱮᱢ ᱯᱷᱳᱱᱟ, ᱛᱚ ᱟᱢᱟᱜ ᱥᱤᱢ ᱞᱟᱜᱟᱣ ᱞᱮᱱ ᱠᱷᱟᱡ ᱜᱮ ᱛᱩᱨᱟᱹᱱᱛ ᱛᱷᱟᱱᱟ ᱨᱮᱱ ᱥᱚᱯᱛᱟ 10 ᱫᱤᱱ ᱵᱷᱤᱛᱨᱤ ᱟᱢ ᱴᱷᱮᱱ ᱠᱚ ᱦᱤᱡᱩᱜᱼᱟ᱾ ᱟᱨ ᱟᱢᱟᱜ ᱱᱚᱝᱠᱟᱱ ᱥᱛᱷᱤᱛᱤ ᱦᱩᱭᱩᱜᱼᱟ ᱡᱮ ᱡᱮᱞ ᱦᱚᱸ ᱪᱟᱞᱟᱣ ᱦᱩᱭᱩᱜ ᱛᱟᱢᱟ᱾ ᱟᱫᱚ ᱚᱱᱟ ᱤᱭᱟᱹᱛᱮ ᱡᱩᱫᱤ ᱢᱳᱵᱟᱭᱤᱞ ᱵᱚᱱ ᱦᱟᱛᱟᱣᱟ ᱡᱟᱦᱟᱸᱭ ᱴᱷᱮᱡ ᱜᱮ, ᱛᱚ ᱡᱟᱱ ᱯᱟᱦᱪᱟᱱ ᱦᱚᱲ ᱴᱷᱮᱡ ᱵᱚᱱ ᱦᱟᱛᱟᱣᱟ, ᱭᱟ ᱫᱚᱠᱟᱱ ᱨᱮᱵᱚᱱ ᱦᱟᱛᱟᱣᱟ, ᱥᱮ ᱡᱟᱦᱟᱸ ᱨᱮᱜᱮ ᱵᱚᱱ ᱦᱟᱛᱟᱣᱟ, ᱠᱟᱜᱚᱡᱽ ᱨᱚᱥᱤᱫ ᱫᱚ ᱮᱠᱫᱚᱢ ᱦᱟᱛᱟᱣ ᱞᱟᱹᱠᱛᱤ ᱠᱟᱱᱟ᱾ ᱟᱨ ᱵᱟᱝᱠᱷᱟᱡ ᱫᱚ ᱠᱟᱹᱴᱤᱡ ᱠᱟᱹᱴᱤᱡ ᱜᱟᱹᱞᱛᱤ ᱨᱮᱜᱮ ᱟᱹᱰᱤ ᱵᱤᱯᱚᱫ ᱨᱮᱵᱚᱱ ᱯᱟᱲᱟᱜᱼᱟ᱾ ᱟᱹᱰᱤ ᱫᱩᱠ ᱨᱮᱱᱟᱜ ᱠᱟᱛᱷᱟ, ᱦᱚᱞᱟ ᱢᱟᱦᱫᱮᱨ ᱜᱮ ᱢᱤᱫᱴᱮᱱ ᱟᱵᱚᱨᱮᱱ ᱥᱟᱱᱛᱟᱞ ᱜᱚᱜᱚ ᱡᱮᱞᱤᱧ ᱵᱷᱮᱡᱟ ᱠᱟᱫᱮᱭᱟ᱾ ᱟᱹᱰᱤ ᱠᱚᱥᱴᱚ ᱜᱤᱧ ᱟᱹᱭᱠᱟᱹᱣ ᱠᱮᱫᱟ, ᱞᱮᱠᱤᱱ ᱪᱤᱠᱟᱭᱟᱢ, ᱥᱤᱥᱴᱮᱢ ᱜᱮ ᱚᱱᱠᱟ᱾ ᱩᱱᱤ ᱡᱟᱦᱟᱸᱭ ᱴᱷᱮᱡ ᱢᱳᱵᱟᱭᱤᱞ ᱦᱟᱛᱟᱣ ᱞᱮᱫᱟ, ᱟᱹᱰᱤ ᱥᱟᱥᱛᱟ ᱛᱮ ᱦᱟᱛᱟᱣ ᱞᱮᱫᱟ, 2000 ᱛᱮ ᱦᱟᱛᱟᱣ ᱠᱮᱫᱟ, ᱢᱚᱡᱽ ᱢᱳᱵᱟᱭᱤᱞ ᱛᱟᱦᱮᱸ ᱠᱟᱱᱟ᱾ ᱩᱱᱤ ᱢᱮᱛᱟ ᱫᱮᱭᱟᱭ ᱡᱮ, "ᱱᱚᱣᱟ ᱢᱳᱵᱟᱭᱤᱞ ᱫᱚᱦᱚᱭ ᱢᱮ, ᱤᱧ ᱴᱷᱮᱡ ᱯᱚᱭᱥᱟ ᱵᱟᱹᱱᱩᱜᱼᱟ, ᱢᱤᱫ ᱥᱚᱯᱛᱟ ᱦᱮᱡ ᱠᱟᱛᱮ ᱱᱚᱣᱟ ᱢᱳᱵᱟᱭᱤᱞ ᱪᱷᱚᱲᱟᱣ ᱠᱟᱛᱮᱧ ᱪᱟᱞᱟᱜᱼᱟ, ᱥᱮ ᱟᱢ ᱯᱚᱭᱥᱟ 2000 ᱴᱟᱠᱟᱧ ᱮᱢᱟᱢᱟ ᱟᱨ ᱤᱫᱤ ᱠᱟᱜ ᱛᱤᱧᱟᱹᱧ ᱢᱳᱵᱟᱭᱤᱞ᱾" ᱢᱮᱱᱠᱷᱟᱱ ᱦᱤᱡᱩᱜ ᱚᱠᱟᱨᱮ? ᱦᱮᱡ ᱜᱮ ᱵᱟᱭ ᱦᱮᱡ ᱞᱮᱱᱟ᱾ ᱩᱱᱤ ᱢᱟ ᱠᱩᱢᱵᱽᱲᱩ ᱛᱟᱦᱮᱸ ᱠᱟᱱᱟ, ᱪᱟᱞᱟᱣ ᱠᱟᱛᱮ ᱩᱱᱤ ᱴᱷᱮᱡ ᱟᱹᱠᱷᱨᱤᱧ ᱦᱚᱴᱚ ᱠᱟᱫᱟᱭ᱾ ᱵᱮᱪᱟᱨᱟ ᱡᱮᱞ ᱪᱟᱞᱟᱣ ᱦᱩᱭᱮᱱ ᱛᱟᱭᱟ, ᱩᱯᱟᱹᱭ ᱜᱮ ᱵᱟᱹᱱᱩᱜᱼᱟ, ᱥᱤᱥᱴᱮᱢ ᱜᱮ ᱚᱱᱠᱟᱱᱟ᱾ ᱩᱱᱤ ᱯᱨᱩᱯᱷ ᱵᱟᱭ ᱯᱨᱩᱯᱷ ᱫᱟᱲᱮᱭᱟᱫᱟ ᱡᱮ ᱤᱧᱤᱧ ᱠᱩᱢᱵᱽᱲᱩ ᱟᱠᱟᱫᱼᱟ ᱥᱮ ᱚᱠᱚᱭ ᱠᱚ ᱠᱩᱢᱵᱽᱲᱩ ᱟᱠᱟᱫ ᱟᱨ ᱚᱠᱚᱭ ᱴᱷᱮᱱ ᱤᱧ ᱦᱟᱛᱟᱣ ᱟᱠᱟᱫᱼᱟ᱾ ᱩᱱᱤ ᱯᱨᱩᱯᱷ ᱜᱮ ᱵᱟᱭ ᱯᱨᱩᱯᱷ ᱫᱟᱲᱮᱭᱟᱫᱟ᱾ ᱟᱫᱚ ᱚᱱᱟ ᱤᱭᱟᱹᱛᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱚᱱᱟᱛᱮ ᱤᱧᱦᱚᱸ ᱟᱵᱚᱨᱮᱱ ᱥᱚᱢᱟᱡᱽ, ᱜᱚ ᱵᱟᱵᱟ, ᱵᱚᱭᱦᱟ ᱢᱤᱥᱨᱟ ᱴᱷᱮᱱ ᱱᱚᱣᱟ ᱥᱚᱫᱚᱨ ᱥᱟᱱᱟᱧ ᱠᱟᱱᱟ ᱡᱮ ᱡᱟᱦᱟᱸᱭ ᱴᱷᱮᱡ ᱜᱮ ᱢᱳᱵᱟᱭᱤᱞ ᱫᱚ ᱡᱩᱫᱤᱢ ᱦᱟᱛᱟᱣ ᱨᱮᱦᱚᱸ ᱡᱟᱱᱟ ᱯᱟᱦᱪᱟᱱᱟ ᱴᱷᱮᱡ ᱵᱚᱱ ᱦᱟᱛᱟᱣᱟ, ᱫᱚᱠᱟᱱ ᱨᱮᱵᱚᱱ ᱦᱟᱛᱟᱣ ᱨᱮᱦᱚᱸ ᱡᱟᱱᱟ ᱯᱟᱦᱪᱟᱱᱟ ᱫᱚᱠᱟᱱ ᱨᱮᱵᱚᱱ ᱦᱟᱛᱟᱣ ᱨᱮᱦᱚᱸ ᱨᱚᱥᱤᱫ ᱫᱚ ᱵᱚᱱ ᱦᱟᱛᱟᱣ ᱜᱮᱭᱟ ᱡᱮ ᱵᱟᱝ ᱱᱚᱣᱟ ᱫᱚᱠᱟᱱ ᱨᱮ ᱱᱚᱣᱟ ᱢᱳᱵᱟᱭᱤᱞ ᱤᱧ ᱦᱟᱛᱟᱣ ᱟᱠᱟᱫ ᱥᱮ ᱯᱷᱟᱞᱱᱟ ᱦᱚᱲ ᱴᱷᱮᱱ ᱢᱳᱵᱟᱭᱤᱞ ᱤᱧ ᱦᱟᱛᱟᱣ ᱟᱠᱟᱫ᱾ ᱚᱱᱟ ᱤᱭᱟᱹᱛᱮ ᱡᱚᱛᱚ ᱦᱚᱲ ᱵᱚᱱ ᱥᱟᱵᱫᱷᱟᱱᱚᱜ ᱢᱟ ᱟᱨ ᱠᱟᱹᱴᱤᱡ ᱠᱟᱹᱴᱤᱡ ᱜᱟᱹᱞᱛᱤ ᱵᱟᱝ ᱠᱟᱛᱮ ᱵᱟᱵᱚᱱ ᱜᱟᱹᱞᱛᱤᱭᱟ᱾ ᱟᱨ ᱵᱟᱝᱠᱷᱟᱡ ᱫᱚ ᱠᱟᱹᱴᱤᱡ ᱠᱟᱹᱴᱤᱡ ᱜᱟᱹᱞᱛᱤ ᱠᱟᱨᱚᱱ ᱛᱮ ᱱᱚᱜᱼᱚᱭ ᱡᱮᱞ ᱵᱷᱮᱡᱟ ᱦᱩᱭᱮᱱ ᱛᱤᱧᱟᱹ, ᱱᱚᱣᱟᱛᱮ ᱤᱧ ᱦᱚᱸ ᱟᱹᱰᱤ ᱠᱚᱥᱴᱚ ᱜᱤᱧ ᱟᱹᱭᱠᱟᱹᱣ ᱮᱫᱟ᱾ ᱚᱱᱟ ᱤᱭᱟᱹᱛᱮ ᱟᱵᱚ ᱥᱚᱢᱟᱡᱽ ᱨᱮ ᱞᱟᱹᱭ ᱥᱟᱱᱟ ᱠᱤᱫᱤᱧᱟ᱾ ᱟᱨ ᱛᱮᱦᱮᱧ ᱟᱹᱰᱤ ᱡᱚᱠᱷᱚᱡ ᱨᱮ ᱱᱩᱭ ᱯᱨᱮᱢ ᱫᱟᱫᱟ ᱦᱮᱡ ᱟᱠᱟᱱᱟᱭ, ᱟᱨ ᱚᱱᱟ ᱤᱭᱟᱹᱛᱮ ᱞᱤᱧ ᱦᱩᱫᱤᱥ ᱠᱮᱫᱟ, ᱪᱚᱞᱚ ᱵᱟᱨ ᱠᱟᱛᱷᱟ ᱟᱵᱚᱨᱮᱱ ᱥᱚᱢᱟᱡᱽ ᱛᱟᱞᱟ ᱨᱮᱞᱟᱝ ᱫᱚᱦᱚᱭᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱟᱵᱚᱨᱮᱱ ᱡᱩᱵᱽᱞᱤ ᱥᱴᱟᱨ ᱯᱨᱮᱢ ᱫᱟᱫᱟ ᱥᱮ ᱡᱟᱦᱟᱸᱭ ᱟᱵᱚᱨᱮᱱ ᱥᱩᱯᱟᱨ ᱥᱴᱟᱨ ᱵᱤᱥᱣᱟᱥ ᱴᱩᱰᱩ ᱜᱚᱢᱠᱮ ᱱᱟᱦᱟᱜ ᱟᱹᱰᱤ ᱱᱟᱯᱟᱭ ᱱᱟᱯᱟᱭ ᱠᱟᱛᱷᱟ ᱟᱵᱚ ᱠᱤᱱ ᱵᱩᱡᱷᱟᱹᱣᱟᱫ ᱵᱚᱱᱟ᱾ ᱟᱨ ᱟᱥᱟᱜ ᱠᱟᱹᱱᱟᱹᱧ ᱵᱩᱡᱷᱟᱹᱣ ᱫᱟᱲᱮᱭᱟᱜ ᱯᱮᱭᱟᱹᱧ ᱥᱮ ᱩᱱᱠᱤᱱᱟᱜ ᱠᱟᱛᱷᱟ ᱵᱚᱱ ᱵᱩᱡᱷᱟᱹᱣ ᱠᱮᱫᱟ᱾ ᱟᱨ ᱱᱚᱝᱠᱟᱱᱟᱜ ᱜᱟᱞᱟᱛ ᱠᱟᱫᱟᱢ ᱵᱟᱝᱵᱚᱱ ᱨᱟᱠᱟᱵᱟ, ᱠᱟᱨᱚᱱ ᱪᱮᱫᱟᱜ ᱥᱮ ᱱᱚᱝᱠᱟᱱ ᱡᱩᱫᱤ ᱜᱟᱞᱟᱛ ᱵᱚᱱ ᱪᱮᱠᱟ ᱞᱮᱠᱷᱟᱡ, ᱮᱱᱠᱷᱟᱱ ᱜᱟᱛᱮ ᱠᱚ ᱟᱹᱰᱤ ᱞᱟᱹᱴᱩ ᱞᱟᱹᱴᱩ ᱥᱟᱡᱟ ᱦᱚᱸᱵᱚᱱ ᱧᱟᱢ ᱫᱟᱲᱮᱭᱟᱜᱼᱟ᱾ ᱟᱨ ᱟᱹᱰᱤ ᱛᱮᱫ ᱡᱷᱮᱞᱟ ᱦᱩᱭᱩᱜ ᱛᱟᱵᱚᱱᱟ᱾ ᱚᱱᱟ ᱠᱷᱚᱡ ᱵᱷᱟᱞᱤ ᱫᱚᱠᱟᱱ ᱨᱮ ᱱᱟᱣᱟ ᱯᱷᱳᱱ ᱧᱟᱢᱚᱜᱚᱜᱼᱟ, ᱱᱟᱣᱟ ᱯᱷᱳᱱ ᱵᱚᱱ ᱠᱤᱨᱤᱧᱟ, ᱚᱥᱩᱵᱤᱫᱷᱟ ᱵᱟᱝ ᱠᱟᱱᱟ, ᱟᱯᱱᱟᱨ ᱢᱟᱨᱡᱤ ᱞᱮᱠᱟ ᱵᱚᱱ ᱪᱟᱞᱟᱣᱟ, ᱠᱳᱱᱳ ᱚᱥᱩᱵᱤᱫᱷᱟ ᱜᱮ ᱵᱟᱹᱱᱩᱜᱼᱟ, ᱴᱷᱤᱠ ᱜᱮᱭᱟ? ᱛᱚ ᱱᱚᱝᱠᱟᱱ ᱦᱚᱲ ᱴᱷᱮᱡ ᱠᱷᱚᱡ ᱪᱩᱨᱤ ᱪᱟᱢᱟᱨᱤ ᱠᱟᱛᱮ ᱡᱟᱦᱟᱸᱭ ᱠᱚ ᱟᱹᱠᱷᱨᱤᱧᱟ ᱢᱳᱵᱟᱭᱤᱞ, ᱱᱚᱝᱠᱟᱱ ᱦᱚᱲ ᱴᱷᱮᱡ ᱠᱷᱚᱡ ᱵᱟᱧᱪᱟᱣ ᱨᱮᱯᱮ ᱛᱟᱦᱮᱱ ᱛᱟᱵᱚᱱᱟ᱾ ᱟᱞᱚᱯᱮ ᱦᱩᱫᱤᱥᱚᱜᱼᱟ ᱡᱮ ᱵᱚᱞᱮ ᱛᱷᱚᱲᱟ ᱯᱚᱭᱥᱟ ᱛᱮᱧ ᱧᱟᱢᱮᱫ ᱠᱟᱱᱟ, ᱱᱟᱦᱟᱜ ᱚᱱᱟᱧ ᱠᱤᱨᱤᱧᱟ, ᱠᱤᱨᱤᱧ ᱠᱟᱛᱮᱧ ᱵᱮᱵᱚᱦᱟᱨᱟ᱾ ᱱᱚᱣᱟ ᱫᱚ ᱮᱠᱟᱞ ᱛᱮᱜᱮ ᱵᱷᱩᱞ ᱠᱟᱱᱟ᱾ ᱱᱚᱣᱟ ᱪᱮᱛᱚᱱᱟᱧ ᱮᱢᱟ ᱯᱮ ᱠᱟᱱᱟ ᱥᱮ ᱥᱩᱪᱚᱱᱟᱧ ᱵᱟᱲᱟᱭ ᱦᱚᱪᱚ ᱠᱟᱯᱮ ᱠᱟᱱᱟ, ᱱᱚᱝᱠᱟᱱᱟᱜ ᱠᱟᱫᱟᱢ, ᱱᱚᱝᱠᱟᱱᱟᱜ ᱜᱟᱞᱟᱛ ᱟᱞᱚᱯᱮ ᱪᱮᱠᱟᱭᱟ᱾ ᱦᱮᱸ ᱜᱟᱛᱮ ᱠᱚ, ᱛᱟᱦᱚᱞᱮ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾